ᱱᱚᱣᱟ ᱫᱚ ᱯᱟᱨᱠ ᱠᱟᱱᱟ ᱜᱟᱛᱮ ᱠᱚ᱾ ᱪᱮᱫ ᱞᱮᱠᱟ ᱰᱤᱡᱟᱭᱤᱱ ᱚᱲᱟᱜ ᱠᱚ ᱵᱮᱱᱟᱣ ᱠᱟᱫᱟ᱾ ᱛᱟᱭᱱᱚᱢ ᱥᱮᱫ ᱠᱳᱢᱯᱟᱱᱤ ᱞᱮ ᱵᱟᱹᱜᱤ ᱦᱚᱴᱚ ᱟᱫᱟ᱾ ᱛᱟᱭᱱᱚᱢ ᱥᱮᱫ ᱧᱮᱞᱚᱜ ᱠᱟᱱᱟ, ᱚᱱᱟ ᱜᱮ ᱠᱳᱢᱯᱟᱱᱤ ᱠᱟᱱ ᱛᱟᱞᱮᱭᱟ᱾ ᱟᱨ ᱱᱚᱰᱮ ᱠᱷᱚᱡ 1 ᱜᱷᱚᱱᱴᱟ ᱜᱟᱱ ᱞᱟᱜᱟᱜᱼᱟ ᱪᱟᱞᱟᱜ ᱠᱟᱛᱮ ᱟᱱᱞᱳᱰ ᱞᱟᱹᱜᱤᱫ, ᱢᱟᱱᱮ ᱰᱟᱦᱟᱨ ᱨᱮ᱾ ᱛᱚ ᱠᱟᱹᱴᱤᱡ ᱦᱚᱨ ᱰᱟᱦᱟᱨᱤᱧ ᱩᱫᱩᱜ ᱟᱯᱮᱭᱟ ᱱᱟᱦᱟᱜ ᱜᱟᱛᱮ ᱠᱚ, ᱱᱚᱣᱟ ᱵᱷᱤᱰᱤᱭᱳ ᱛᱟᱞᱟ ᱨᱮᱜᱮ ᱛᱟᱦᱮᱱ ᱛᱟᱵᱚᱱ ᱯᱮ᱾ ᱟᱯᱮ ᱚᱲᱟᱜ ᱚᱠᱟᱨᱮ? ᱦᱮᱸ? ᱵᱟᱥᱟᱯᱟᱛᱷᱟ ᱨᱮᱜᱮ? ᱦᱮᱸ, ᱵᱟᱥᱟᱯᱟᱛᱷᱟ᱾ ᱚ, ᱵᱤᱥᱱᱩᱯᱩᱨ, ᱦᱮᱸ, ᱟᱪᱪᱷᱟ᱾ ᱛᱚ ᱟᱞᱮ ᱫᱤᱫᱤ ᱡᱟᱢᱟᱭ ᱠᱟᱱᱟᱭ ᱩᱱᱠᱩ ᱠᱷᱚᱡ, ᱚᱲᱟᱜ ᱟᱹᱛᱩ ᱠᱷᱚᱡ ᱱᱚᱛᱮ ᱧᱚᱜ ᱜᱮ᱾ ᱛᱚ ᱵᱤᱥᱱᱩᱯᱩᱨ ᱫᱚ ᱚᱱᱟ ᱛᱟᱭᱱᱚᱢ ᱛᱮ ᱵᱟᱥᱟᱯᱟᱛᱷᱟ ᱵᱟᱝ? ᱦᱮᱸ᱾ ᱪᱮᱫ ᱧᱩᱛᱩᱢ? ᱚᱠᱚᱭ? ᱟᱢᱟᱜ? ᱫᱤᱯᱚᱠ᱾ ᱚ, ᱟᱢᱟᱜ ᱜᱮ ᱫᱤᱯᱚᱠ ᱢᱩᱨᱢᱩ ᱢᱮᱱᱮᱫ ᱛᱟᱦᱮᱱᱟ ᱠᱚ, ᱦᱮᱸ᱾ ᱯᱩᱭᱞᱩ ᱨᱮ ᱥᱟᱱᱟᱢ ᱠᱚᱜᱮ ᱡᱚᱦᱟᱨ᱾ ᱛᱚ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱜᱮ ᱱᱟᱯᱟᱭ ᱟᱨ ᱢᱚᱡᱽ ᱨᱮᱜᱮ ᱢᱮᱱᱟᱜ ᱯᱮᱭᱟ᱾ ᱤᱧ ᱦᱚᱸ ᱱᱟᱯᱟᱭ ᱟᱨ ᱢᱚᱡᱽ ᱨᱮᱜᱮ ᱢᱤᱱᱟᱹᱧᱟ᱾ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ ᱟᱨᱚ ᱢᱤᱫᱴᱮᱱ ᱱᱟᱣᱟ ᱵᱞᱚᱜ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟᱹᱧ᱾ ᱛᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱹᱰᱤ ᱢᱚᱡᱽ ᱦᱩᱭᱩᱜᱼᱟ᱾ ᱜᱚᱴᱟ ᱪᱮᱱᱱᱟᱭ ᱨᱮᱱᱟᱜ ᱢᱟᱨᱠᱮᱴ ᱠᱚᱧ ᱩᱫᱩᱜ ᱠᱟᱫᱟ ᱱᱚᱣᱟ ᱵᱞᱚᱜ ᱵᱷᱤᱰᱤᱭᱳ ᱨᱮ᱾ ᱟᱨ ᱱᱚᱣᱟ ᱵᱞᱚᱜ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱟᱵᱚᱣᱟᱜ ᱡᱟᱦᱟᱸ ᱠᱳᱢᱯᱟᱱᱤ ᱠᱷᱚᱱ ᱢᱟᱱᱮ ᱟᱱᱞᱳᱰᱤᱝ ᱵᱚᱱ ᱪᱟᱞᱟᱣ ᱠᱟᱱᱟ, ᱚᱸᱰᱮ ᱨᱮᱱᱟᱜ ᱟᱱᱞᱳᱰᱤᱝ ᱵᱞᱚᱜ ᱵᱷᱤᱰᱤᱭᱳ ᱠᱟᱱ ᱛᱟᱵᱚᱱᱟ᱾ ᱛᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨᱚ ᱡᱚᱛᱚ ᱦᱚᱲᱛᱮ ᱥᱟᱯᱳᱨᱴ ᱮᱢᱤᱧ ᱯᱮ ᱢᱮᱱᱛᱮ ᱟᱥ ᱤᱧ ᱫᱚᱦᱚᱭᱮᱫᱼᱟ᱾ ᱪᱚᱞᱚ ᱛᱚᱵᱮ ᱵᱷᱤᱰᱤᱭᱳ ᱵᱚᱱ ᱮᱛᱚᱦᱚᱵ ᱞᱮᱱ ᱜᱮ᱾ இப்படி போனாலும் பிச்சுக்கீரை, அப்படி ஏறி இறங்கினாலும் பிச்சுக்கீரை தான். ᱧᱮᱞ ᱩᱫᱩᱜ ᱟᱫᱟ᱾ ᱛᱚ ᱟᱱᱞᱳᱰᱤᱝ ᱞᱟᱹᱜᱤᱫ ᱞᱮ ᱪᱟᱞᱟᱜ ᱠᱟᱱᱟ ᱜᱟᱛᱮ ᱠᱚ᱾ ᱛᱟᱭᱱᱚᱢ ᱥᱮᱫ ᱠᱳᱢᱯᱟᱱᱤ ᱞᱮ ᱵᱟᱹᱜᱤ ᱦᱚᱴᱚ ᱟᱫᱟ᱾ ᱛᱟᱭᱱᱚᱢ ᱥᱮᱫ ᱧᱮᱞᱚᱜ ᱠᱟᱱᱟ, ᱚᱱᱟ ᱜᱮ ᱠᱳᱢᱯᱟᱱᱤ ᱠᱟᱱ ᱛᱟᱞᱮᱭᱟ᱾ ᱟᱨ ᱱᱚᱰᱮ ᱠᱷᱚᱡ 1 ᱜᱷᱚᱱᱴᱟ ᱜᱟᱱ ᱞᱟᱜᱟᱜᱼᱟ ᱪᱟᱞᱟᱜ ᱠᱟᱛᱮ ᱟᱱᱞᱳᱰ ᱞᱟᱹᱜᱤᱫ, ᱢᱟᱱᱮ ᱰᱟᱦᱟᱨ ᱨᱮ᱾ ᱛᱚ ᱠᱟᱹᱴᱤᱡ ᱦᱚᱨ ᱰᱟᱦᱟᱨᱤᱧ ᱩᱫᱩᱜ ᱟᱯᱮᱭᱟ ᱱᱟᱦᱟᱜ ᱜᱟᱛᱮ ᱠᱚ, ᱚᱱᱟ ᱵᱷᱤᱰᱤᱭᱳ ᱛᱟᱞᱟ ᱨᱮᱜᱮ ᱛᱟᱦᱮᱱ ᱛᱟᱵᱚᱱ ᱯᱮ᱾ ᱟᱱᱞᱳᱰ ᱞᱟᱹᱜᱤᱫ ᱯᱮ ᱦᱚᱲ ᱞᱮ ᱪᱟᱞᱟᱜ ᱠᱟᱱᱟ᱾ ᱟᱨ ᱱᱩᱭᱴᱟᱜ ᱫᱚ ᱥᱟᱱᱛᱟᱲ ᱵᱚᱭᱦᱟ ᱜᱮ ᱠᱟᱱᱟᱭ, ᱟᱨ ᱱᱩᱭᱴᱟᱜ ᱫᱚ ᱵᱤᱦᱟᱨᱤ ᱠᱟᱱᱟᱭ᱾ ᱟᱯᱮ ᱚᱲᱟᱜ ᱚᱠᱟᱨᱮ? ᱥᱩᱨᱵᱟᱛᱟ᱾ ᱦᱮᱸ? ᱥᱩᱨᱵᱟᱛᱟ᱾ ᱵᱟᱥᱟᱯᱟᱛᱷᱟ ᱨᱮᱜᱮ? ᱦᱮᱸ, ᱵᱟᱥᱟᱯᱟᱛᱷᱟ᱾ ᱚ, ᱵᱤᱥᱱᱩᱯᱩᱨ, ᱦᱮᱸ, ᱟᱪᱪᱷᱟ᱾ ᱛᱚ ᱟᱞᱮ ᱫᱤᱫᱤ ᱡᱟᱢᱟᱭ ᱠᱟᱱᱟᱭ, ᱩᱱᱠᱩ ᱠᱷᱚᱡ ᱚᱲᱟᱜ, ᱟᱹᱛᱩ ᱠᱷᱚᱡ ᱱᱚᱛᱮ ᱧᱚᱜ ᱜᱮ᱾ ᱵᱤᱥᱱᱩᱯᱩᱨ ᱫᱚ ᱚᱱᱟ ᱛᱟᱭᱱᱚᱢ ᱛᱮ ᱵᱟᱥᱟᱯᱟᱛᱷᱟ ᱵᱟᱝ? ᱦᱮᱸ᱾ ᱪᱮᱫ ᱧᱩᱛᱩᱢ? ᱚᱠᱚᱭ? ᱟᱢᱟᱜ? ᱫᱤᱯᱚᱠ᱾ ᱚ, ᱟᱢᱟᱜ ᱜᱮ ᱫᱤᱯᱚᱠ ᱢᱩᱨᱢᱩ ᱢᱮᱱᱮᱫ ᱛᱟᱦᱮᱱᱟ ᱠᱚ, ᱦᱮᱸ, ᱟᱪᱪᱷᱟ᱾ ᱛᱚ ᱧᱩᱛᱩᱢ ᱫᱚ ᱵᱟᱹᱧ ᱠᱩᱞᱤ ᱠᱟᱫᱮ ᱛᱟᱦᱮᱱᱟ, ᱵᱟᱲᱟᱭ ᱜᱮ ᱢᱟᱱᱮ ᱥᱟᱱᱛᱟᱲ ᱠᱚᱲᱟ ᱠᱟᱱᱟᱭ ᱢᱮᱱᱛᱮ, ᱚᱠᱟᱨᱮᱱ ᱠᱟᱱᱟᱭ ᱚᱱᱟ ᱦᱚᱸ ᱵᱟᱹᱧ ᱠᱩᱞᱤ ᱠᱟᱫᱮ ᱛᱟᱦᱮᱱᱟ᱾ ᱟᱨᱚ ᱢᱮᱱᱟᱜ ᱠᱚᱣᱟ ᱨᱩᱢ ᱨᱮ ᱠᱮᱴᱟᱢᱟᱱ ᱥᱟᱱᱛᱟᱲ ᱠᱚᱲᱟ ᱠᱚ, ᱛᱚ ᱩᱱᱠᱩ ᱠᱚᱦᱚᱸ ᱵᱟᱹᱧ, ᱢᱟᱱᱮ ᱢᱤᱫ ᱦᱚᱲ, ᱟᱨᱚ ᱢᱤᱫ ᱦᱚᱲ ᱢᱮᱱᱟᱭᱟ ᱟᱯᱮ ᱥᱩᱨ ᱨᱮ, ᱩᱱᱤ ᱴᱷᱮᱡ ᱵᱟᱹᱧ ᱠᱩᱞᱤ ᱠᱟᱫᱮ ᱧᱩᱛᱩᱢ ᱪᱮᱫ ᱛᱟᱦᱮᱸ ᱛᱟᱦᱮᱸ ᱛᱟᱭᱟ᱾ ᱩᱱᱠᱩ ᱵᱟᱝ ᱠᱟᱱᱟ ᱠᱚ? ᱵᱟᱝ᱾ ᱩᱱᱠᱩ ᱡᱷᱟᱲᱠᱷᱚᱸᱰ ᱨᱮᱱ᱾ ᱩᱱᱠᱩ ᱫᱚ ᱵᱟᱝ᱾ ᱟᱞᱮᱭᱟᱜ ᱨᱩᱢ ᱨᱮᱫᱚ ᱵᱟᱢ ᱜᱤᱛᱤᱡ ᱜᱮᱭᱟ ᱱᱚᱜᱼᱚᱭ, ᱩᱱᱠᱩ ᱠᱚ ᱡᱷᱟᱲᱠᱷᱚᱸᱰ ᱨᱮᱱ ᱥᱩᱞᱤ ᱜᱤᱛᱤᱡ ᱜᱮᱭᱟ, ᱚᱸᱰᱮ ᱫᱚ ᱵᱟᱢ ᱜᱤᱛᱤᱡ ᱜᱮᱭᱟ ᱱᱚᱜᱼᱚᱭ? ᱵᱟᱝ᱾ ᱦᱟᱱᱛᱮ ᱵᱟᱹᱱᱩᱜ ᱠᱚᱣᱟ? ᱟᱯᱮ ᱯᱮ ᱦᱚᱲ ᱢᱮᱱᱟᱜ ᱯᱮᱭᱟ ᱥᱟᱱᱛᱟᱲ, ᱟᱨ ᱢᱤᱫ ᱦᱚᱲ ᱢᱮᱱᱟᱭᱟ ᱱᱚᱜᱼᱚᱭ᱾ ᱟᱨ ᱤᱧᱟᱹᱜ ᱞᱟᱹᱜᱤᱫ ᱫᱟᱠᱟ ᱡᱚᱢ ᱩᱱᱤ ᱚᱡᱚᱭ᱾ ᱩᱱᱤ ᱛᱚ ᱢᱮᱱᱟᱭ, ᱩᱱᱤ ᱫᱚ ᱵᱟᱥᱟᱯᱟᱛᱷᱟ ᱨᱮᱱ ᱜᱮ᱾ ᱟᱨᱚ ᱢᱤᱫᱴᱮᱱ ᱢᱮᱱᱟᱭ ᱱᱚᱜᱼᱚᱭ ᱥᱟᱱᱛᱟᱲ᱾ ᱟᱨᱚ ᱢᱤᱫᱴᱮᱡ ᱜᱮ? ᱦᱮᱱᱛᱮ ᱠᱟᱛᱮ ᱜᱮ ᱢᱮᱱᱟᱭ ᱡᱮ᱾ ᱯᱟᱠᱤᱥᱛᱟᱱ ᱢᱮᱱᱛᱮ ᱜᱮ ᱠᱚ ᱵᱟᱝ, ᱩᱱᱤ ᱫᱚ ᱵᱟᱝ᱾ ᱛᱚ? ᱟᱨᱚ ᱢᱤᱫᱴᱮᱱ ᱤᱭᱟᱹ, ᱟᱯᱮ ᱥᱮ ᱚᱠᱟᱨᱮ ᱡᱚᱢ ᱜᱮᱭᱟᱭ ᱩᱱᱤ? ᱚᱠᱟᱴᱟᱜ ᱨᱮ, ᱤᱭᱩᱱᱤᱴ 1 ᱨᱮ ᱠᱟᱹᱢᱤ ᱜᱮᱭᱟᱭ ᱠᱤ ᱡᱟᱱᱤ? ᱵᱟᱨᱭᱟ ᱚᱡᱚᱭ ᱟᱨ ᱢᱤᱫᱴᱮᱱ ᱦᱚᱸ ᱠᱟᱹᱢᱤ ᱜᱮᱭᱟ ᱠᱤᱱ᱾ ᱵᱟᱨᱭᱟ ᱚᱡᱚᱭ᱾ ᱥᱟᱱᱛᱟᱲ ᱛᱮᱜᱮ ᱛᱚ ᱨᱚᱲᱮᱫ ᱛᱟᱦᱮᱱᱟᱭ᱾ ᱥᱮ ᱫᱤᱠᱩ ᱠᱟᱱᱟᱭ ᱡᱟᱱᱤ? ᱚᱠᱚᱭᱴᱟᱜ ᱤᱧ ᱵᱩᱡᱷᱟᱹᱣ ᱵᱟᱝ? ᱩᱫᱩᱜ ᱟᱢᱤᱧ ᱱᱟᱦᱟᱜ, ᱛᱟᱭᱚᱢ ᱱᱟᱦᱟᱜ᱾ ᱟᱨ ᱚᱱᱟ ᱞᱟᱥᱴ ᱨᱩᱢ ᱨᱮᱜᱮ ᱛᱟᱦᱮᱱ ᱜᱮᱭᱟᱭ᱾ ᱚᱡᱚᱭ ᱛᱟᱠᱚᱣᱟᱜ ᱨᱩᱢ, ᱚᱡᱚᱭ ᱛᱟᱠᱚᱣᱟᱜ ᱨᱩᱢ ᱨᱮᱜᱮ᱾ ᱟᱨ ᱱᱚᱣᱟ ᱯᱩᱨᱟᱹ ᱪᱮᱱᱱᱟᱭ ᱨᱮᱱᱟᱜ ᱡᱟᱭᱜᱟ ᱯᱮ ᱧᱮᱞᱟ᱾ ᱪᱮᱱᱱᱟᱭ ᱢᱟᱱᱮ ᱱᱚᱣᱟ ᱚᱞᱚᱠ ᱛᱟᱢᱵᱟᱨᱟᱢ ᱠᱷᱚᱱ ᱱᱚᱛᱮ ᱱᱚᱜ ᱦᱤᱡᱩᱜ ᱞᱟᱹᱜᱤᱫ ᱟᱹᱛᱩ ᱞᱮᱠᱟ ᱡᱟᱭᱜᱟ ᱢᱮᱱᱟᱜᱼᱟ᱾ ᱟᱨ ᱱᱚᱛᱮ ᱰᱨᱟᱭᱵᱷᱟᱨ ᱠᱚᱜᱮ ᱧᱮᱞ ᱯᱮ ᱪᱟᱞᱟᱣᱮᱫᱼᱟ᱾ ᱟᱨ ᱞᱟᱦᱟ ᱥᱮᱱᱟᱜ ᱱᱟᱡᱟᱨᱟ ᱱᱚᱝᱠᱟ ᱱᱚᱝᱠᱟ ᱢᱟᱱᱮ ᱠᱟᱪᱟ ᱟᱹᱞᱤ ᱜᱮ ᱢᱮᱱᱟᱜᱼᱟ ᱱᱚᱰᱮ ᱠᱷᱚᱱ, ᱟᱨ ᱦᱟᱱᱛᱮ ᱯᱟᱠᱟ ᱟᱹᱞᱤ ᱧᱟᱢᱚᱜᱼᱟ ᱱᱟᱦᱟᱜ᱾ ᱚᱱᱛᱮ ᱟᱨᱚ ᱢᱚᱡᱽ ᱢᱮᱱᱟᱜᱼᱟ ᱱᱟᱦᱟᱜ, ᱚᱱᱛᱮᱧ ᱩᱫᱩᱜ ᱟᱯᱮᱭᱟ᱾ ᱳ, ᱩᱱᱤ ᱢᱚᱱᱤᱯᱩᱨᱤ ᱠᱟᱱᱟᱭ᱾ ᱩᱱᱠᱩ ᱢᱚᱱᱤᱯᱩᱨᱤ ᱢᱮᱱᱟᱜ ᱠᱚᱣᱟ᱾ ᱳ, ᱠᱤᱫᱷᱟᱨ? ᱚᱠᱟ ᱨᱮᱠᱚ ᱪᱟᱞᱟᱜ ᱠᱟᱱᱟ ᱛᱮᱦᱮᱧ ᱫᱚ? ᱟᱹᱪᱩᱨᱚᱜ, ᱦᱮᱸ᱾ ᱵᱩᱡᱚᱨ ᱠᱚ ᱟᱹᱪᱩᱨᱚᱜᱼᱟ᱾ ᱟᱨ ᱱᱚᱣᱟ ᱠᱚᱨᱮ ᱡᱤᱱᱟᱹᱜ ᱯᱮ ᱧᱮᱞ ᱮᱫᱟ, ᱡᱚᱛᱚ ᱠᱳᱢᱯᱟᱱᱤ ᱜᱮ ᱱᱟᱦᱟᱜ ᱢᱮᱱᱟᱜᱼᱟ᱾ ᱱᱩᱠᱩ ᱮᱨᱟ ᱠᱚᱜᱮ, ᱱᱩᱠᱩ ᱱᱚᱣᱟ ᱠᱚᱨᱮᱧ ᱧᱮᱞ ᱵᱟᱲᱟ ᱠᱚᱜᱮᱭᱟ, ᱮᱨᱟ ᱠᱚ᱾ ᱱᱚᱣᱟ ᱠᱚᱨᱮ ᱵᱟᱡᱟᱨ ᱠᱚ ᱦᱮᱡ ᱵᱟᱲᱟᱜ ᱜᱮᱭᱟ᱾ ᱱᱩᱠᱩ ᱢᱚᱱᱤᱯᱩᱨᱤ ᱠᱟᱱᱟ ᱠᱚ᱾ ᱦᱮᱸ᱾ ᱩᱱᱤ ᱴᱟᱜ ᱦᱮᱸᱫᱮ ᱦᱚᱨᱚᱜ ᱠᱟᱫᱟᱭ, ᱦᱮᱸᱫᱮ ᱦᱮᱸᱫᱮ ᱵᱟᱨᱭᱟ ᱦᱚᱨᱚᱜ ᱠᱟᱫᱟᱭ ᱠᱤᱱ, ᱩᱱᱠᱤᱱ ᱦᱟᱲᱟᱢ ᱵᱩᱲᱦᱤ ᱠᱟᱱᱟ ᱠᱤᱱ᱾ ᱟᱨ ᱦᱟᱱᱛᱮ ᱨᱮ ᱢᱤᱫ ᱦᱚᱲ ᱯᱚᱴᱤᱭᱟ ᱛᱮ ᱦᱮᱸ, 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 ᱦᱮᱸ᱾ ᱩᱱᱤ ᱨᱮᱱ ᱱᱩᱭᱴᱟᱜ ᱠᱟᱱᱟᱭ᱾ ᱟᱪᱪᱷᱟ, ᱵᱩᱲᱦᱤ ᱵᱩᱲᱦᱤ ᱜᱮᱭᱟ ᱠᱤᱱ᱾ ᱦᱮᱸ᱾ ᱱᱩᱠᱤᱱ ᱠᱚᱲᱟ ᱠᱷᱚᱡ ᱦᱚᱸ ᱵᱚᱭᱚᱥ ᱵᱮᱥᱤ ᱦᱩᱭᱩᱜᱼᱟᱭ᱾ ᱵᱮᱥᱤ, ᱵᱮᱥᱤ᱾ ᱢᱚᱱᱤᱯᱩᱨᱤ ᱠᱟᱱᱟ ᱠᱚ ᱱᱩᱠᱩ ᱯᱷᱮᱢᱮᱞᱤ ᱠᱚᱫᱚ᱾ ᱞᱟᱦᱟᱨᱮᱱ ᱩᱱᱤ ᱟᱞᱮᱭᱟᱜ ᱨᱩᱢ ᱨᱮ ᱠᱟᱹᱢᱤ ᱜᱮᱭᱟᱭ, ᱜᱟᱛᱮ ᱠᱚ ᱧᱮᱞᱮ ᱠᱟᱱᱟ ᱯᱮ᱾ किधर? किधर जाएंगे? ᱦᱚᱥᱯᱤᱴᱟᱞ᱾ ᱛᱚ ᱱᱩᱠᱩ ᱧᱮᱞᱚᱜ ᱠᱟᱱ ᱯᱮ, ᱱᱩᱠᱩ ᱩᱱᱤ ᱠᱚᱲᱟᱴᱟᱜ ᱠᱷᱟᱹᱞᱤ ᱟᱞᱮᱭᱟᱜ ᱨᱩᱢ ᱨᱮ ᱧᱮᱞᱚᱜ ᱟᱭ ᱥᱮ ᱵᱟᱝ ᱦᱟᱱᱛᱮ ᱠᱷᱚᱡ ᱧᱮᱞᱚᱜ ᱠᱟᱱᱟᱭ ᱠᱚᱲᱟᱴᱟᱜ, ᱦᱮᱸ, ᱩᱱᱤ ᱰᱤᱭᱩᱴᱤ ᱜᱮᱭᱟ ᱟᱞᱮᱭᱟᱜ ᱨᱩᱢ ᱨᱮ᱾ ᱵᱟᱹᱠᱤ ᱱᱩᱠᱤᱱ ᱟᱭᱳ ᱦᱚᱲ ᱫᱚ ᱵᱟᱹᱠᱤᱱ ᱠᱟᱹᱢᱤ ᱜᱮᱭᱟ᱾ ᱟᱨ ᱱᱚᱜᱼᱚ ᱱᱚᱣᱟ ᱫᱚ ᱟᱞᱮᱭᱟᱜ ᱢᱟᱨᱠᱮᱴ ᱠᱟᱱ ᱛᱟᱞᱮᱭᱟ, ᱱᱚᱸᱰᱮ ᱜᱮ ᱦᱤᱡᱩᱜ ᱜᱮᱭᱟᱞᱮ ᱵᱟᱡᱟᱨᱚᱜ ᱞᱟᱹᱜᱤᱫ, ᱪᱟ ᱫᱟᱜ ᱠᱚ ᱧᱩ ᱞᱟᱹᱜᱤᱫ, ᱮᱢᱟᱱ ᱛᱮᱱᱟᱜ ᱵᱚᱥᱛᱩ ᱠᱚ ᱦᱟᱛᱟᱣ ᱵᱟᱲᱟ ᱞᱟᱹᱜᱤᱫ᱾ ᱧᱮᱞ ᱫᱟᱲᱮᱭᱟᱜ ᱠᱟᱱᱟ ᱯᱮ᱾ ᱟᱨ ᱢᱟᱥᱠ ᱞᱟᱜᱟᱣ ᱠᱟᱹᱫᱤᱧ, ᱢᱟᱱᱮ ᱥᱚᱨᱫᱤ ᱧᱟᱢ ᱠᱟᱹᱫᱤᱧᱟ, ᱚᱱᱟ ᱠᱷᱟᱹᱛᱤᱨ ᱢᱟᱥᱠ ᱴᱟᱜ ᱤᱧ ᱞᱟᱜᱟᱣ ᱠᱟᱫᱟ᱾ ᱛᱚ ᱰᱷᱮᱨ ᱱᱚᱛᱮ ᱨᱟᱵᱟᱝ ᱵᱩᱡᱷᱟᱹᱣ ᱮᱱᱟ, ᱡᱮ ᱫᱟᱜ ᱵᱚᱫᱞᱤ ᱮᱱᱟ, ᱞᱟᱦᱟᱛᱮ ᱦᱟᱱᱛᱮ ᱨᱮ ᱛᱟᱦᱮᱸ ᱦᱩᱭ ᱞᱮᱱᱟ, ᱚᱱᱛᱮ ᱠᱷᱚᱱ ᱱᱚᱛᱮ ᱦᱮᱡ ᱦᱩᱭ ᱮᱱᱟ, ᱡᱮ ᱫᱟᱜ ᱴᱟᱜ ᱵᱚᱫᱞᱤ ᱠᱷᱟᱹᱛᱤᱨ ᱢᱟᱱᱮ ᱥᱚᱨᱫᱤ ᱠᱚ ᱧᱟᱢ ᱠᱟᱹᱫᱤᱧᱟ, ᱚᱱᱟ ᱢᱟᱥᱠ ᱞᱟᱜᱟᱣ ᱠᱟᱫᱟ᱾ ᱦᱚᱭ ᱵᱚᱞᱚ ᱞᱮᱠᱷᱟᱱ ᱵᱮᱥᱤ ᱡᱷᱟᱞ ᱡᱷᱟᱞ ᱵᱩᱡᱷᱟᱹᱜ ᱠᱟᱱᱟ᱾ ᱚᱱᱟ ᱠᱷᱟᱹᱛᱤᱨ ᱢᱟᱥᱠ ᱫᱚ ᱞᱟᱜᱟᱣ ᱠᱟᱱᱟ᱾ ᱟᱨ ᱛᱮᱦᱮᱧ ᱫᱚ ᱫᱮᱵᱟᱨ ᱫᱤᱱ ᱢᱟᱨᱠᱮᱴ ᱠᱟᱱᱟ ᱡᱮ, ᱱᱚᱣᱟ ᱠᱚᱨᱮ ᱦᱚᱲ ᱵᱚᱦᱩᱛ ᱠᱚ ᱧᱮᱞ, ᱦᱟᱱᱮ ᱵᱟᱡᱟᱨ ᱠᱚ ᱞᱟᱜᱟᱣ ᱠᱟᱱᱟ, ᱥᱮᱠᱮᱱᱰ ᱦᱮᱱᱰ ᱵᱟᱡᱟᱨ ᱠᱚ ᱞᱟᱜᱟᱣ ᱠᱟᱱᱟ, ᱞᱩᱜᱽᱲᱤᱡ ᱠᱚ ᱧᱮᱞ ᱫᱟᱲᱮᱭᱟᱜ ᱠᱟᱱᱟ ᱯᱮ᱾ ᱱᱚᱣᱟ ᱠᱚᱨᱮ ᱧᱮᱞ, ᱞᱟᱦᱟ ᱨᱮᱯᱮ ᱧᱮᱞ ᱫᱟᱲᱮᱭᱟᱜ ᱠᱟᱱᱟ, ᱚᱱᱟ ᱫᱚ ᱞᱩᱜᱽᱲᱤᱡ ᱠᱟᱱᱟ, ᱥᱮᱠᱮᱱᱰ ᱦᱮᱱᱰ ᱞᱩᱜᱽᱲᱤᱡ᱾ ᱟᱨ ᱤᱱᱟᱹᱜ ᱠᱷᱟᱨᱟᱯ ᱠᱷᱟᱨᱟᱯ ᱫᱚ ᱵᱟᱝ, ᱢᱚᱡᱽ ᱢᱚᱡᱽ ᱜᱮ ᱠᱟᱹᱢᱤ ᱵᱟᱲᱟᱭ ᱞᱟᱹᱜᱤᱫ ᱵᱚᱦᱩᱛ ᱢᱚᱡᱽ᱾ ᱛᱚᱝ ᱱᱩᱠᱩ ᱡᱮ ᱡᱚᱛᱚ ᱟᱵᱚ ᱱᱚᱣᱟ ᱦᱤᱱᱫᱤ ᱵᱟᱞᱟ ᱜᱮ ᱠᱟᱱᱟ ᱠᱚ, ᱯᱷᱮᱢᱤᱞᱤ ᱟᱛᱮ, ᱥᱮᱸᱜᱮᱞ, ᱦᱟᱹᱱᱤ ᱦᱟᱹᱱᱤ ᱞᱚᱢᱵᱩ ᱧᱮᱞ ᱢᱮ, ᱚᱠᱚᱭᱟᱜ ᱥᱠᱩᱴᱤ ᱧᱟᱢ ᱠᱮᱫᱟᱭ᱾ ᱩᱱᱤ ᱞᱚᱢᱵᱩᱰᱟᱜ ᱥᱠᱩᱴᱤ ᱪᱟᱞᱟᱣ ᱛᱮ ᱩᱱᱤ ᱟᱞᱮᱭᱟᱜ ᱚᱸᱰᱮ ᱜᱮ ᱠᱟᱹᱢᱤ ᱜᱮᱭᱟᱭ, ᱱᱩᱜᱼᱩ ᱱᱩᱭ, ᱱᱩᱜᱼᱩ ᱱᱩᱭ᱾ ᱱᱚᱣᱟ ᱠᱚᱨᱮ ᱚᱱᱮ ᱠᱚ ᱵᱟᱡᱟᱨ ᱠᱚ ᱞᱟᱜᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱠᱤᱫᱷᱟᱨ ᱡᱟᱭᱮᱜᱟ? ᱠᱤᱫᱷᱟᱨ ᱡᱟᱭᱮᱜᱟ? ᱢᱟᱨᱠᱮᱴ? ᱛᱚ ᱱᱩᱭ ᱢᱟᱱᱮ ᱛᱤᱦᱤᱧ ᱤᱭᱟᱹ ᱟᱹᱜᱩ ᱪᱟᱞᱟᱜ ᱠᱟᱱᱟᱭ, ᱚᱱᱟ ᱜᱚᱴᱚ ᱟᱹᱜᱩ ᱪᱟᱞᱟᱜ ᱠᱟᱱᱟᱭ᱾ ᱛᱤᱦᱤᱧ ᱪᱷᱩᱴᱤ ᱠᱟᱱ ᱛᱟᱠᱚᱣᱟ ᱛᱚ, ᱟᱨ ᱵᱤᱦᱟᱨ ᱨᱮᱫᱚ ᱵᱟᱝ ᱧᱟᱢᱚᱜ ᱜᱮᱭᱟ ᱛᱚ, ᱚᱱᱟ ᱠᱚ ᱵᱚᱱᱫ ᱵᱟᱲᱟ ᱠᱟᱫᱟ ᱠᱚ᱾ ᱱᱚᱛᱮ ᱵᱟᱦᱨᱮ ᱨᱮᱠᱚ ᱦᱤᱡᱩᱜ ᱜᱮᱭᱟ ᱠᱷᱟᱡ ᱯᱩᱨᱟᱹ ᱠᱚ ᱢᱟᱨᱟᱣᱟ ᱵᱤᱦᱟᱨᱤ ᱠᱚ᱾ ᱱᱚᱣᱟ ᱠᱚᱨᱮ ᱛᱤᱱᱟᱹᱜ ᱱᱚᱛᱮ ᱯᱮ ᱧᱮᱞ ᱫᱟᱲᱮᱭᱟᱜ ᱠᱟᱱᱟ, ᱚᱱᱟ ᱠᱚ ᱡᱚᱛᱚ, ᱱᱚᱣᱟ ᱠᱚᱫᱚ ᱠᱳᱢᱯᱟᱱᱤ ᱜᱮ ᱮᱨᱤᱭᱟ ᱠᱟᱱᱟ᱾ ᱚᱸᱰᱮ ᱦᱟᱹᱠᱩ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱠᱚᱨᱮ ᱫᱚ ᱫᱟᱜ ᱢᱮᱱᱟᱜᱼᱟ, ᱚᱱᱮ ᱚᱱᱠᱟ ᱡᱟᱭᱜᱟ ᱠᱚ᱾ ᱱᱚᱣᱟ ᱫᱚ ᱢᱟᱱᱮ ᱵᱚᱥᱛᱤ ᱞᱮᱠᱟᱱ ᱡᱟᱭᱜᱟ ᱠᱟᱱᱟ, ᱧᱮᱞ ᱫᱟᱲᱮᱭᱟᱜ ᱠᱟᱱᱟ ᱯᱮ᱾ ᱦᱮᱰᱯᱷᱳᱱ ᱤᱧ ᱦᱚᱸ ᱵᱟᱹᱧ ᱟᱹᱜᱩ ᱞᱮᱫᱟ, ᱤᱧᱟᱹᱜ ᱵᱞᱩᱴᱩᱛᱷ ᱦᱮᱰᱯᱷᱳᱱ ᱛᱤᱧ᱾ ᱱᱚᱜᱼᱚᱭ ᱠᱚ ᱧᱮᱞ ᱮᱫᱟ, ᱱᱚᱣᱟ ᱠᱚᱨᱮ ᱡᱚᱛᱚ ᱠᱳᱢᱯᱟᱱᱤ ᱜᱮ, ᱱᱚᱣᱟ ᱢᱟᱨᱟᱝ ᱢᱟᱨᱟᱝ ᱠᱳᱢᱯᱟᱱᱤ ᱢᱮᱱᱟᱜᱼᱟ ᱜᱟᱛᱮ ᱠᱚ᱾ ᱟᱞᱮ ᱦᱮᱡ ᱞᱮᱱᱟᱞᱮ ᱱᱚᱜᱼᱚ ᱱᱚᱣᱟᱴᱟᱜ ᱟᱹᱞᱤᱛᱮ᱾ ᱦᱤᱡᱩᱜ ᱡᱚᱠᱷᱚᱱ ᱱᱚᱣᱟᱴᱟᱜ ᱟᱹᱞᱤᱛᱮ ᱮᱠᱫᱚᱢ ᱦᱟᱱᱛᱮ ᱢᱮᱱ ᱨᱳᱰ ᱞᱮᱠᱟ ᱛᱮᱞᱮ ᱩᱰᱩᱠ ᱮᱱᱟ᱾ ᱚ, ᱚᱱᱛᱮ ᱜᱮ ᱪᱟᱞᱟᱜ ᱠᱟᱱᱟ, ᱦᱮᱸ᱾ ᱥᱤᱵᱠᱚᱴ ᱢᱮᱛᱟᱜᱼᱟ ᱠᱚ ᱚᱱᱟ ᱡᱟᱭᱜᱟ ᱫᱚ, ᱚᱸᱰᱮ ᱜᱮ ᱵᱟᱝ? ᱱᱚᱛᱮ ᱢᱤᱫᱴᱮᱱ ᱱᱚᱝᱠᱟ ᱛᱮᱜᱮ, ᱱᱚᱝᱠᱟ ᱛᱮᱞᱮ ᱦᱮᱡ ᱞᱮᱱᱟ ᱟᱞᱮ ᱦᱚᱸ᱾ ᱴᱮᱢᱯᱟᱞ ᱢᱤᱫᱴᱮᱡ ᱜᱮ ᱠᱳᱢᱯᱟᱱᱤ ᱠᱟᱱᱟ, ᱵᱚᱦᱩᱛ ᱞᱟᱹᱴᱩ ᱢᱮᱱᱟᱜᱼᱟ᱾ ᱥᱤᱵᱠᱚᱴ᱾ ᱪᱮᱫ ᱧᱟᱢᱚᱜᱼᱟ? ᱵᱚᱱᱫᱤ? ᱵᱟᱝ, ᱠᱳᱢᱯᱟᱱᱤ ᱢᱤᱫᱴᱮᱡ ᱜᱮ ᱠᱳᱢᱯᱟᱱᱤ ᱠᱟᱱᱟ᱾ ᱱᱚᱜᱼᱚ ᱱᱚᱣᱟ ᱩᱱᱟᱹᱜ ᱞᱟᱹᱴᱩ ᱠᱳᱢᱯᱟᱱᱤ, ᱦᱮᱸ᱾ ᱢᱟᱱᱮ ᱱᱚᱣᱟ ᱵᱟᱱᱟᱨ ᱟᱲᱮ ᱢᱤᱫᱴᱮᱡ ᱜᱮ ᱠᱟᱱᱟ᱾ ᱢᱤᱫᱴᱮᱱ ᱜᱮ ᱠᱟᱱᱟ᱾ ᱱᱚᱣᱟ ᱦᱚᱸ ᱠᱟᱱᱟ, ᱱᱚᱣᱟ ᱦᱚᱸ ᱢᱤᱫᱴᱮᱱ ᱜᱮ ᱠᱳᱢᱯᱟᱱᱤ ᱠᱟᱱᱟ, ᱵᱟᱱᱟᱨ ᱟᱲᱮ ᱧᱮᱞ ᱫᱟᱲᱮᱭᱟᱜ ᱠᱟᱱᱟ ᱯᱮ᱾ ᱱᱚᱰᱮ ᱦᱚᱲ ᱦᱚᱸ ᱵᱮᱥᱤ ᱠᱚ ᱠᱟᱹᱢᱤ ᱜᱮᱭᱟ ᱠᱤ ᱡᱟᱱᱟ? ᱪᱮᱫ ᱠᱚ ᱵᱮᱱᱟᱣ ᱜᱮᱭᱟ ᱱᱚᱰᱮ? ᱜᱟᱹᱰᱤ ᱨᱮᱭᱟᱜ ᱯᱟᱨᱴ ᱠᱚ ᱵᱮᱱᱟᱣ ᱜᱮᱭᱟ᱾ ᱟᱪᱪᱷᱟ, ᱜᱟᱹᱰᱤ ᱨᱮᱱᱟᱜ ᱯᱟᱨᱴ ᱠᱚᱠᱚ ᱵᱮᱱᱟᱣ ᱜᱮᱭᱟ ᱱᱚᱰᱮ ᱜᱟᱛᱮ ᱠᱚ᱾ ᱟᱨ ᱱᱚᱛᱮ ᱫᱚ ᱪᱮᱱᱱᱟᱭ ᱨᱮᱱᱟᱜ, ᱛᱟᱢᱤᱞᱱᱟᱰᱩ ᱨᱮᱱᱟᱜ ᱦᱚᱨ ᱰᱟᱦᱟᱨ ᱠᱚ ᱟᱹᱰᱤ ᱢᱚᱡᱽ, ᱤᱱᱟᱹᱜ ᱢᱟᱨᱟᱝ ᱢᱟᱨᱟᱝ ᱦᱚᱨ ᱰᱟᱦᱟᱨ ᱧᱮᱞ ᱫᱟᱲᱮᱭᱟᱜ ᱠᱟᱱᱟ ᱯᱮ᱾ ᱱᱚᱣᱟ ᱠᱚᱨᱮ ᱠᱳᱢᱯᱟᱱᱤ ᱜᱮ ᱠᱳᱢᱯᱟᱱᱤ, ᱛᱤᱱᱟᱹᱜ ᱧᱮᱞ ᱫᱟᱲᱮᱭᱟᱜ ᱠᱟᱱᱟ ᱯᱮ, ᱱᱚᱜᱼᱚᱭ ᱠᱚ ᱠᱳᱢᱯᱟᱱᱤ ᱜᱮ ᱠᱳᱢᱯᱟᱱᱤ, ᱞᱳᱰᱤᱝ ᱦᱩᱭᱩᱜᱼᱟ, ᱟᱱᱞᱳᱰᱤᱝ ᱦᱩᱭᱩᱜᱼᱟ, ᱚᱱᱟ ᱠᱚᱜᱮ᱾ ᱱᱚᱰᱮ ᱢᱟᱱᱮ ᱤᱱᱟᱹᱜ ᱞᱟᱠᱷ ᱞᱟᱠᱷ ᱠᱨᱳᱲ ᱠᱨᱳᱲ ᱟᱵᱚ ᱚᱱᱟ ᱠᱚᱨᱮᱱ ᱡᱷᱟᱲᱠᱷᱚᱸᱰ ᱠᱚᱨᱮᱱ, ᱩᱲᱤᱥᱥᱟ, ᱵᱟᱝᱜᱟᱞ ᱦᱳᱠ, ᱢᱚᱱᱤᱯᱩᱨᱤ ᱦᱳᱠ, ᱱᱟᱜᱟᱞᱮᱱᱰ ᱦᱳᱠ, ᱚᱱᱟ ᱠᱚᱨᱮᱱ ᱦᱚᱲ ᱠᱚ ᱱᱚᱰᱮ ᱠᱚ ᱠᱟᱹᱢᱤ ᱠᱚ ᱦᱮᱡ ᱠᱟᱱᱟ, ᱰᱷᱮᱨ ᱢᱮᱱᱟᱜ ᱠᱚᱣᱟ ᱱᱚᱰᱮ᱾ ᱢᱤᱫᱴᱷᱮᱡ ᱡᱟᱣᱨᱟ ᱞᱮᱠᱷᱟᱡ ᱜᱮ ᱡᱮᱱᱚ ᱜᱚᱴᱟ ᱪᱮᱱᱱᱟᱭ ᱦᱚᱲ ᱠᱚ ᱦᱩᱭᱩᱜᱼᱟ᱾ ᱢᱟᱢᱩᱞᱤ ᱦᱚᱲ ᱢᱮᱱᱟᱜ ᱠᱚᱣᱟ ᱪᱮᱛᱟ, ᱵᱟᱯ ᱨᱮ᱾ ᱵᱟᱝ ᱜᱮ, ᱡᱟᱦᱟᱡᱽ ᱛᱮ ᱱᱚᱣᱟ ᱠᱚᱱᱴᱮᱱᱟᱨ ᱠᱚ ᱤᱫᱤ ᱜᱮᱭᱟ᱾ ᱮᱥᱮ ᱚᱱᱟ ᱱᱚᱣᱟ ᱴᱷᱮᱡ ᱜᱮ, ᱢᱟᱱᱮ, ᱦᱟᱱᱟ ᱟᱲᱮ ᱥᱟᱜᱚᱨ ᱢᱮᱱᱟᱜᱼᱟ, ᱚᱸᱰᱮ ᱚᱱᱟ ᱠᱚᱱᱴᱮᱱᱟᱨ ᱡᱮ ᱡᱟᱦᱟᱡᱽ ᱛᱮᱠᱚ ᱤᱫᱤ ᱜᱮᱭᱟ᱾ ᱱᱚᱣᱟ ᱣᱟᱞ ᱦᱟᱱᱟ ᱥᱟᱨ ᱨᱮ ᱢᱮᱱᱟᱜᱼᱟ, ᱤᱧ ᱧᱮᱞ ᱠᱟᱛᱮᱧ ᱦᱤᱲᱤᱧ ᱠᱮᱫᱟ᱾ ᱱᱚᱛᱮ ᱱᱟᱦᱟᱜ ᱠᱚᱱᱴᱮᱱᱟᱨ ᱤᱧ ᱩᱫᱩᱜ ᱟᱯᱮᱭᱟ ᱱᱟᱦᱟᱜ, ᱞᱟᱭᱤᱱ ᱞᱟᱭᱤᱱ ᱠᱚ ᱫᱚᱦᱚ ᱠᱟᱜ ᱜᱮᱭᱟ ᱠᱚᱱᱴᱮᱱᱟᱨ᱾ ᱠᱚᱱᱴᱮᱱᱟᱨ ᱛᱮ ᱱᱚᱰᱮ ᱡᱟᱦᱟᱡᱽ ᱠᱷᱚᱡ, ᱢᱟᱱᱮ, ᱢᱟᱞ ᱥᱤᱝᱜᱟᱯᱩᱨ ᱠᱚ ᱤᱫᱤ ᱜᱮᱭᱟ ᱠᱚ, ᱚᱠᱟ ᱠᱚᱨᱮ ᱫᱤᱞᱞᱤ ᱵᱳᱢᱵᱟᱭ ᱠᱚ ᱤᱫᱤ ᱜᱮᱭᱟ ᱡᱟᱦᱟᱡᱽ ᱛᱮ ᱵᱟᱝ᱾ ᱱᱚᱣᱟ ᱢᱳᱵᱟᱭᱤᱞ ᱨᱮᱱᱟᱜ ᱢᱟᱱᱮ ᱵᱷᱤᱰᱤᱭᱳ ᱤᱭᱟᱹ ᱞᱮᱠᱷᱟᱡ ᱡᱮ ᱵᱟᱝ ᱦᱤᱞᱟᱹᱜ ᱜᱮᱭᱟ ᱱᱚᱝᱠᱟ᱾ ᱮᱠᱫᱚᱢ ᱪᱮᱫ ᱞᱮᱠᱟ ᱯᱷᱤᱞᱢ ᱨᱮ ᱧᱮᱞᱚᱜ ᱜᱮᱭᱟ ᱡᱮ ᱚᱱᱠᱟ ᱜᱮ ᱧᱮᱞᱚᱜᱼᱟ᱾ ᱵᱞᱚᱜ ᱵᱷᱤᱰᱤᱭᱳ ᱵᱮᱱᱟᱣ ᱜᱮᱭᱟ ᱠᱚ ᱡᱮ᱾ ᱟᱞᱮ ᱚᱲᱟᱜ ᱨᱮ ᱦᱤᱞᱟᱹᱜᱼᱟ᱾ ᱦᱮᱸ, ᱦᱤᱞᱟᱹᱜᱼᱟ, ᱰᱩᱢ ᱱᱚᱝᱠᱟ ᱱᱚᱝᱠᱟ ᱦᱤᱞᱟᱹᱜᱼᱟ᱾ ᱱᱚᱣᱟ ᱨᱮ ᱱᱚᱝᱠᱟ ᱦᱤᱞᱟᱹᱣ ᱞᱮᱠᱷᱟᱡ ᱤᱱᱟᱹᱜ ᱵᱟᱝ ᱦᱤᱞᱟᱹᱜᱼᱟ, ᱥᱴᱮᱵᱤᱞᱟᱭᱡᱮᱥᱚᱱ ᱢᱮᱱᱟᱜᱼᱟ᱾ ᱱᱚᱛᱮ ᱠᱷᱚᱡ ᱧᱮᱞᱚᱜᱼᱟ ᱱᱟᱦᱟᱜ, ᱧᱮᱞ ᱯᱮ, ᱱᱚᱜᱼᱚ ᱱᱚᱣᱟ ᱠᱚ ᱡᱚᱛᱚ ᱚᱯᱷᱤᱥ ᱚᱱᱟ ᱨᱮᱱᱟᱜ ᱜᱮ ᱠᱟᱱᱟ᱾ ᱚᱱᱟ ᱠᱚᱱᱴᱮᱱᱟᱨ ᱨᱮᱱᱟᱜ ᱜᱮ ᱱᱚᱣᱟ ᱚᱯᱷᱤᱥ ᱠᱚ ᱠᱟᱱᱟ᱾ ᱱᱚᱣᱟ ᱤᱱᱟᱹᱜ ᱢᱟᱨᱟᱝ ᱢᱟᱨᱟᱝ ᱧᱮᱞ ᱫᱟᱲᱮᱭᱟᱜ ᱠᱟᱱᱟ ᱯᱮ᱾ ᱱᱚᱸᱰᱮ ᱠᱷᱚᱡ, ᱱᱚᱜᱼᱚ ᱱᱚᱰᱮ ᱫᱚ ᱪᱟᱭᱱᱤᱡᱽ ᱠᱚ ᱵᱷᱮᱡᱟᱭ ᱜᱮᱭᱟ, ᱱᱚᱸᱰᱮ ᱠᱷᱚᱡ ᱪᱟᱭᱱᱟ᱾ ᱧᱮᱞᱚᱜᱼᱟ ᱥᱮ ᱵᱟᱝ ᱱᱚᱛᱮ ᱠᱷᱚᱡ ᱥᱟᱜᱚᱨ ᱴᱟᱜ ᱚᱱᱛᱮ ᱮᱥᱮᱫ ᱜᱮ ᱢᱮᱱᱟᱜᱼᱟ, ᱵᱟᱝ ᱧᱮᱞᱚᱜᱼᱟ ᱠᱤ ᱡᱟᱹᱱᱤ᱾ ᱦᱟᱱᱮ ᱧᱮᱞᱚᱜ ᱠᱟᱱᱟ, ᱵᱚᱦᱩᱛ ᱡᱷᱟᱹᱞ ᱨᱮ ᱫᱟᱜ ᱧᱮᱞᱚᱜ ᱠᱟᱱᱟ, ᱥᱟᱜᱚᱨ ᱧᱮᱞ ᱫᱟᱲᱮᱭᱟᱜ ᱠᱟᱱᱟ ᱯᱮ᱾ ᱦᱟᱱᱛᱮ ᱡᱤᱱᱟᱹᱜ ᱦᱟᱱᱛᱮ ᱯᱳᱲ ᱜᱮ ᱧᱮᱞᱚᱜ ᱠᱟᱱᱟ, ᱚᱱᱟ ᱡᱚᱛᱚ ᱥᱟᱜᱚᱨ ᱜᱮ ᱠᱟᱱᱟ, ᱦᱟᱱᱟ ᱡᱚᱛᱚ ᱥᱟᱜᱚᱨ ᱜᱮ ᱠᱟᱱᱟ ᱦᱟᱱᱛᱮ᱾ ᱚᱱᱛᱮ ᱧᱮᱞ ᱯᱮ, ᱠᱮᱱᱴᱮᱱᱟᱨ ᱪᱮᱫ ᱞᱮᱠᱟ ᱠᱚ ᱫᱚᱦᱚ ᱠᱟᱫᱟ᱾ ᱱᱚᱣᱟ ᱠᱚ ᱠᱮᱱᱴᱮᱱᱟᱨ ᱢᱟᱱᱮ ᱚᱱᱟ ᱡᱟᱦᱟᱡᱽ ᱛᱮᱠᱚ ᱤᱫᱤ ᱜᱮᱭᱟ, ᱚᱱᱟ ᱜᱟᱰᱟ ᱜᱟᱰᱟ ᱛᱮ᱾ ᱱᱚᱰᱮ ᱠᱷᱚᱡ ᱞᱳᱰ ᱠᱟᱛᱮ ᱪᱟᱞᱟᱜᱼᱟ, ᱴᱨᱟᱠ ᱛᱮᱠᱚ ᱟᱹᱜᱩ ᱠᱟᱛᱮ ᱠᱚ ᱫᱚᱦᱚᱭᱟ, ᱚᱸᱰᱮ ᱠᱷᱚᱡ ᱟᱨᱚ ᱞᱳᱰᱚᱜ ᱜᱮᱭᱟ᱾ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱠᱷᱟᱹᱞᱤ ᱠᱚᱱᱴᱮᱱᱟᱨ ᱨᱮᱱᱟᱜ ᱜᱮ᱾ ᱱᱚᱜᱼᱚᱭ ᱱᱚᱝᱠᱟᱱᱟᱜ ᱜᱟᱹᱰᱤ ᱛᱮᱠᱚ ᱤᱫᱤ ᱜᱮᱭᱟ ᱠᱚᱱᱴᱮᱱᱟᱨ ᱠᱚ, ᱧᱮᱞ ᱫᱟᱲᱮᱭᱟᱜ ᱠᱟᱱᱟ ᱯᱮ, ᱵᱟᱨᱭᱟ ᱵᱟᱨᱭᱟ ᱠᱚ ᱤᱫᱤᱭᱟ᱾ ᱚᱱᱟ ᱠᱚ ᱡᱚᱛᱚ ᱠᱚᱱᱴᱮᱱᱟᱨ ᱤᱫᱤ ᱜᱟᱹᱰᱤ ᱜᱮ ᱠᱟᱱᱟ᱾ ᱚᱱᱟ ᱠᱚ ᱢᱟᱱᱮ ᱫᱟᱜ ᱥᱟᱜᱚᱨ ᱛᱟᱞᱟᱛᱮ ᱪᱟᱞᱟᱜ ᱜᱮᱭᱟ, ᱚᱱᱟ ᱠᱚ ᱢᱟᱱᱮ ᱡᱟᱦᱟᱡᱽ ᱪᱮᱛᱟᱱ ᱛᱮ ᱤᱱᱟᱹᱜ ᱦᱟᱢᱟᱞ ᱦᱟᱢᱟᱞ ᱵᱚᱥᱛᱩ ᱫᱚ ᱵᱟᱠᱚ ᱤᱫᱤ ᱫᱟᱲᱮᱭᱟᱜᱼᱟ ᱛᱚ ᱩᱰᱟᱹᱱ ᱡᱟᱦᱟᱡᱽ ᱛᱮ᱾ ᱛᱚ ᱚᱱᱟ ᱠᱷᱟᱹᱛᱤᱨ ᱫᱟᱜ ᱡᱟᱦᱟᱡᱽ ᱵᱮᱵᱚᱥᱛᱷᱟ ᱛᱮ ᱢᱟᱱᱮ ᱱᱚᱣᱟ ᱠᱚᱠᱚ ᱥᱟᱯᱞᱟᱭ ᱜᱮᱭᱟ᱾ ᱛᱚᱵᱮ ᱠᱷᱟᱡ ᱢᱟᱱᱮ ᱟᱵᱚ ᱡᱟᱦᱟᱸ ᱱᱚᱣᱟ ᱵᱷᱟᱨᱚᱛ ᱫᱮᱥ ᱨᱮᱱᱟᱜ ᱟᱢᱫᱟᱱᱤ ᱨᱚᱯᱛᱟᱱᱤ ᱡᱟᱦᱟᱸ ᱛᱤᱱᱟᱹᱜ ᱴᱟᱠᱟ ᱵᱚᱱ ᱤᱱᱠᱟᱢ ᱮᱫᱟ, ᱚᱱᱟ ᱡᱚᱛᱚ ᱵᱷᱟᱨᱚᱛ ᱥᱚᱨᱠᱟᱨ ᱨᱮ ᱴᱮᱠᱥ ᱠᱟᱴᱟᱣ ᱠᱟᱛᱮ ᱚᱱᱟ ᱵᱷᱟᱨᱚᱛ ᱥᱚᱨᱠᱟᱨ ᱴᱷᱮᱱ ᱪᱟᱞᱟᱜ ᱠᱟᱱᱟ᱾ ᱛᱚᱵᱮ ᱟᱵᱚᱣᱟᱜ ᱢᱟᱱᱮ ᱴᱟᱠᱟᱴᱟᱣ ᱢᱟᱱᱮ ᱵᱮᱥᱤᱜ ᱠᱟᱱᱟ᱾ ᱚᱱᱠᱟ ᱵᱟᱦᱨᱮ ᱨᱮ ᱮᱢ ᱞᱮᱠᱷᱟᱡ, ᱵᱟᱦᱨᱮ ᱠᱷᱚᱡ ᱢᱟᱞ ᱦᱮᱡ ᱞᱮᱠᱷᱟᱡ, ᱚᱱᱠᱟ ᱨᱮ ᱢᱟᱱᱮ ᱟᱢᱫᱟᱱᱤ ᱨᱚᱯᱛᱟᱱᱤ ᱦᱩᱭᱩᱜ ᱜᱮᱭᱟ᱾ ᱚᱱᱟ ᱥᱤᱥᱴᱮᱢ ᱱᱚᱣᱟ ᱨᱮᱱᱟᱜ ᱤᱭᱟᱹ ᱠᱚᱫᱚ ᱢᱮᱱᱟᱜᱼᱟ᱾ ᱟᱨ ᱱᱚᱣᱟ ᱦᱩᱱᱰᱟᱹᱭ ᱠᱳᱢᱯᱟᱱᱤ, ᱱᱚᱜᱼᱚᱭ ᱱᱚᱰᱮ ᱧᱮᱞ ᱫᱟᱲᱮᱭᱟᱜ ᱠᱟᱱᱟ ᱯᱮ, ᱦᱩᱱᱰᱟᱹᱭ ᱠᱳᱢᱯᱟᱱᱤ ᱠᱟᱱᱟ ᱱᱚᱣᱟ ᱜᱟᱹᱰᱤ ᱨᱮᱱᱟᱜ᱾ ᱜᱟᱹᱰᱤ ᱨᱮᱱᱟᱜ ᱤᱧᱡᱤᱱ ᱠᱚᱠᱚ ᱵᱮᱱᱟᱣ ᱜᱮᱭᱟ, ᱚᱱᱟ ᱠᱚᱦᱚᱸ ᱪᱟᱞᱟᱜ ᱜᱮᱭᱟ ᱵᱟᱦᱨᱮ ᱫᱮᱥ ᱨᱮ᱾ ᱵᱟᱦᱨᱮ ᱫᱮᱥ ᱠᱚ ᱦᱤᱡᱩᱜ ᱜᱮᱭᱟ, ᱱᱚᱰᱮ ᱯᱟᱨᱴᱥ ᱠᱚ ᱵᱮᱱᱟᱣ ᱜᱮᱭᱟ, ᱤᱧᱡᱤᱱ ᱠᱚ ᱟᱹᱜᱩᱭ ᱜᱮᱭᱟ, ᱚᱱᱮ ᱚᱱᱠᱟᱱ ᱵᱮᱵᱽᱥᱟ ᱠᱚ ᱪᱟᱞᱟᱜ ᱠᱟᱱᱟ ᱱᱚᱣᱟ ᱠᱚ᱾ ᱮᱢᱟᱱ ᱛᱮᱱᱟᱜ ᱠᱚ ᱵᱚᱦᱩᱛ ᱢᱟᱨᱟᱝ ᱢᱟᱨᱟᱝ ᱠᱳᱢᱯᱟᱱᱤ ᱠᱚ ᱢᱮᱱᱟᱜᱼᱟ ᱱᱚᱰᱮ᱾ ᱵᱮᱥᱤᱨ ᱵᱷᱟᱜᱽ ᱪᱮᱱᱱᱟᱭ ᱨᱮ ᱢᱟᱱᱮ ᱚᱛᱤᱨᱤᱠᱛᱚ ᱢᱟᱱᱮ ᱠᱳᱢᱯᱟᱱᱤ ᱜᱮ ᱢᱮᱱᱟᱜᱼᱟ, ᱚᱱᱟ ᱠᱷᱟᱹᱛᱤᱨ ᱱᱚᱰᱮ ᱨᱮᱱᱟᱜ ᱠᱟᱹᱢᱤ ᱦᱚᱸ ᱵᱮᱥᱤ, ᱢᱚᱡᱽᱫᱩᱨᱤ ᱦᱚᱸ ᱵᱮᱥᱤ, ᱟᱨ ᱱᱚᱰᱮ ᱥᱤᱠᱩᱨᱤᱴᱤ ᱠᱚᱦᱚᱸ ᱵᱮᱥᱤ ᱠᱚ ᱢᱟᱱᱮ ᱠᱟᱹᱢᱤ ᱠᱚ ᱛᱟᱦᱮᱱ ᱜᱮᱭᱟ ᱥᱤᱠᱩᱨᱤᱴᱤ ᱨᱮᱱᱟᱜ ᱠᱚᱦᱚᱸ᱾ ᱵᱟᱲᱟᱭ ᱜᱮᱭᱟ ᱯᱮ ᱡᱟᱦᱟᱸᱭ ᱠᱚ ᱵᱟᱲᱟᱭ ᱦᱚᱲ ᱠᱚᱫᱚ᱾ ᱡᱟᱦᱟᱸᱭ ᱵᱟᱠᱚ ᱵᱟᱲᱟᱭ ᱦᱚᱲ ᱫᱚ ᱱᱚᱣᱟ ᱵᱷᱤᱰᱤᱭᱳ ᱫᱟᱨᱟᱭ ᱛᱮᱜᱮ ᱵᱟᱲᱟᱭ ᱛᱟᱵᱚᱱ ᱯᱮ ᱱᱟᱦᱟᱜ᱾ ᱢᱟᱨᱟᱝ ᱞᱟᱹᱴᱩ ᱞᱟᱹᱴᱩ ᱜᱮᱴ ᱢᱮᱱᱟᱜᱼᱟ ᱱᱚᱜᱼᱚ ᱱᱚᱝᱠᱟ᱾ ᱚᱸᱰᱮ ᱧᱮᱞ ᱫᱟᱲᱮᱭᱟᱜ ᱠᱟᱱᱟ ᱦᱩᱱᱰᱟᱭ ᱠᱳᱢᱯᱟᱱᱤ, ᱦᱩᱱᱰᱟᱭ ᱚᱞ ᱢᱮᱱᱟᱜᱼᱟ᱾ ᱟᱨ ᱛᱮᱦᱮᱧ ᱫᱚ ᱵᱮᱵᱚᱦᱟᱨ ᱠᱟᱱᱟ ᱛᱚ, ᱤᱱᱟᱹᱜ ᱦᱚᱲ ᱩᱴᱤ ᱥᱩᱴᱤ ᱠᱚ ᱠᱟᱹᱢᱤ ᱜᱮᱭᱟ ᱱᱩᱠᱩ ᱦᱚᱸ ᱱᱚᱰᱮ ᱢᱟᱱᱮ ᱦᱮᱡ ᱠᱟᱱᱟ ᱠᱚ ᱠᱤᱵᱟ ᱯᱚᱭᱥᱟ ᱯᱚᱭᱥᱟ ᱞᱟᱹᱜᱤᱫ, ᱧᱮᱞ ᱫᱟᱲᱮᱭᱟᱜ ᱠᱟᱱᱟ ᱯᱮ, ᱵᱟ ᱱᱤᱭᱩ ᱡᱚᱭᱮᱱᱤᱝ ᱞᱟᱹᱜᱤᱫ᱾ ᱱᱚᱣᱟ ᱦᱩᱱᱰᱟᱭ ᱠᱳᱢᱯᱟᱱᱤ ᱠᱚᱫᱚ ᱥᱮᱞᱟᱨᱤ ᱦᱚᱸ ᱵᱮᱥᱤ ᱢᱮᱱᱟᱜᱼᱟ, PF ᱯᱤᱮᱯᱷ ᱥᱚᱵ ᱯᱚᱭᱥᱟ ᱠᱚ ᱵᱚᱦᱩᱛ ᱢᱚᱡᱽ ᱢᱚᱡᱽ ᱢᱮᱱᱟᱜᱼᱟ᱾ ᱛᱚ ᱚᱱᱟ ᱠᱷᱟᱹᱛᱤᱨ ᱢᱤᱫ ᱨᱚᱠᱚᱢ ᱜᱮ ᱱᱚᱰᱮ ᱫᱚ ᱦᱚᱲ ᱡᱚᱭᱮᱱᱚᱜᱼᱟ ᱠᱚ, ᱩᱰᱩᱝᱚᱜᱼᱟ ᱠᱚ, ᱢᱟᱱᱮ ᱪᱮᱫ ᱠᱷᱟᱹᱛᱤᱨ ᱫᱚ ᱪᱟᱞᱟᱣᱮᱱ ᱜᱮᱭᱟ ᱚᱱᱟ ᱡᱟᱭᱜᱟ ᱨᱮ, ᱦᱚᱨ ᱞᱟᱹᱜᱤᱫ ᱩᱱᱤ ᱜᱮ ᱵᱚᱞᱚᱜᱼᱟᱭ᱾ ᱱᱚᱜᱼᱚ ᱱᱚᱝᱠᱟ ᱪᱤᱢᱱᱤ ᱠᱚᱠᱚ ᱞᱟᱜᱟᱣ ᱠᱟᱫᱟ, ᱧᱮᱞ ᱫᱟᱲᱮᱭᱟᱜ ᱠᱟᱱᱟ ᱯᱮ᱾ ᱱᱚᱜᱼᱚ ᱱᱚᱣᱟ ᱠᱚ ᱢᱮᱛᱟᱜ ᱜᱮᱭᱟ ᱥᱤᱵᱽ ᱠᱚᱴ᱾ ᱱᱚᱸᱰᱮ ᱜᱮᱞᱮ ᱟᱬᱜᱚ ᱞᱮᱱᱟ ᱟᱞᱮ᱾ ᱱᱚᱸᱰᱮ ᱠᱷᱚᱱ ᱟᱬᱜᱚ ᱠᱟᱛᱮ ᱜᱮ ᱚᱴᱳ ᱛᱮᱞᱮ ᱪᱟᱞᱟᱣ ᱞᱮᱱᱟ᱾ ᱱᱚᱸᱰᱮ ᱠᱷᱚᱱ ᱦᱟᱸᱰᱮ ᱫᱷᱟᱹᱵᱤᱡ 200 ᱴᱟᱠᱟ ᱦᱟᱛᱟᱣ ᱠᱮᱫᱟᱭ᱾ ᱚᱸᱰᱮ? ᱦᱮᱸ᱾ ᱟᱞᱮ ᱦᱟᱸᱰᱮ 20 ᱴᱟᱠᱟ ᱛᱮ ᱤᱱᱟᱹᱜ ᱡᱷᱟᱹᱞ ᱞᱮ ᱦᱤᱡᱩᱜ ᱜᱮᱭᱟᱞᱮ᱾ ᱱᱚᱸᱰᱮ ᱠᱷᱚᱱ ᱦᱟᱸᱰᱮ ᱢᱟᱨᱠᱮᱴ ᱫᱷᱟᱹᱵᱤᱡ ᱪᱮ? ᱱᱚᱸᱰᱮ ᱠᱷᱚᱱᱟᱜ ᱢᱟᱨᱠᱮᱴ ᱫᱷᱟᱹᱵᱤᱡ ᱜᱮ 200 ᱴᱟᱠᱟ ᱩᱱ ᱦᱤᱞᱳᱜ ᱦᱟᱛᱟᱣ ᱠᱮᱫ ᱛᱟᱦᱮᱸ ᱚᱴᱳ ᱛᱮ᱾ ᱦᱮᱸ, ᱦᱮᱸ᱾ ᱜᱟᱹᱰᱤ ᱠᱚ ᱵᱟᱲᱟᱭ ᱫᱟᱯᱮ, ᱧᱮᱞ ᱫᱟᱲᱮᱭᱟᱜ ᱠᱟᱱᱟ ᱚᱱᱟ ᱦᱚᱨ ᱰᱟᱦᱟᱨ ᱨᱮ ᱮᱠᱫᱚᱢ ᱜᱟᱹᱰᱤ ᱜᱮ ᱜᱟᱹᱰᱤ, ᱢᱤᱫ ᱨᱚᱠᱚᱢ ᱜᱮ᱾ ᱮᱠᱫᱚᱢ ᱜᱟᱹᱰᱤ ᱜᱮ ᱜᱟᱹᱰᱤ ᱱᱚᱣᱟ ᱠᱚᱨᱮ, ᱢᱤᱫ ᱨᱚᱠᱚᱢ ᱦᱤᱡᱩᱜ ᱪᱟᱞᱟᱜᱼᱟ ᱱᱚᱣᱟ ᱠᱚᱨᱮ᱾ ᱟᱨ ᱯᱷᱞᱟᱭᱳᱵᱷᱟᱨ ᱠᱚᱧ ᱩᱫᱩᱜ ᱟᱯᱮᱭᱟ ᱱᱟᱦᱟᱜ᱾ ᱯᱷᱞᱟᱭᱳᱵᱷᱟᱨ ᱪᱮᱛᱟᱱ ᱛᱮ ᱪᱟᱞᱟᱜ ᱞᱟᱹᱜᱤᱫ ᱦᱚᱸ ᱥᱮ ᱵᱟᱝ ᱛᱤᱭᱳᱜᱚᱜ ᱜᱮᱭᱟ ᱯᱷᱞᱟᱭᱳᱵᱷᱟᱨ? ᱯᱷᱞᱟᱭᱳᱵᱷᱟᱨ ᱛᱤᱭᱳᱜᱚᱜ ᱜᱮᱭᱟ᱾ ᱢᱟᱱᱮ? ᱟᱹᱞᱤ ᱪᱮᱛᱟᱱ ᱨᱮ ᱡᱮ ᱯᱷᱞᱟᱭᱳᱵᱷᱟᱨ ᱱᱚᱝᱠᱟ ᱨᱟᱣᱩᱱᱰ ᱨᱟᱣᱩᱱᱰ ᱢᱮᱱᱟᱜᱼᱟ, ᱚᱱᱟ ᱛᱤᱭᱳᱜᱚᱜ ᱜᱮᱭᱟ? ᱧᱟᱢᱚᱜᱼᱟ, ᱯᱟᱨᱚᱢ ᱛᱚᱨᱟ ᱞᱟᱜᱟᱜᱼᱟ᱾ ᱟᱪᱪᱷᱟ, ᱛᱚ ᱜᱟᱛᱮ ᱠᱚ, ᱪᱮᱱᱱᱟᱭ ᱨᱮ ᱡᱟᱦᱟᱸᱭᱴᱟᱜ ᱯᱮ ᱧᱮᱞ ᱠᱟᱫᱟ ᱡᱮ ᱨᱤᱞ ᱠᱚᱨᱮ ᱯᱮ ᱧᱮᱞ ᱫᱟᱲᱮᱭᱟᱜ ᱜᱮᱭᱟ ᱡᱮ ᱯᱷᱞᱟᱭᱳᱵᱷᱟᱨ ᱠᱚᱠᱚ ᱩᱫᱩᱜ ᱜᱮᱭᱟ ᱚᱱᱟ ᱨᱤᱞ ᱠᱚᱨᱮ ᱡᱮ ᱪᱮᱱᱱᱟᱭ ᱨᱮᱱᱟᱜ, ᱚᱱᱟᱧ ᱩᱫᱩᱜ ᱟᱯᱮᱭᱟ ᱱᱟᱦᱟᱜ ᱢᱳᱥᱴ ᱯᱷᱮᱵᱟᱨᱮᱴ ᱡᱟᱭᱜᱟ᱾ ᱵᱷᱤᱰᱤᱭᱳ ᱨᱮᱜᱮ ᱛᱟᱦᱮᱱ ᱛᱟᱵᱚᱱ ᱯᱮ᱾